ᱡᱚᱛᱚ ᱠᱚ ᱡᱚᱭ ᱢᱟᱥᱤ᱾ ᱤᱧ ᱟᱯᱮᱨᱮᱱ ᱵᱤᱥᱟᱞ ᱟᱨ ᱤᱥᱥᱚᱨᱟᱜ ᱡᱤᱣᱮᱫ ᱠᱟᱛᱷᱟ ᱮᱯᱤᱥᱳᱰ ᱨᱮ ᱡᱚᱛᱚ ᱦᱚᱲᱤᱧ ᱟᱛᱟᱝᱮᱫ ᱯᱮᱭᱟ ᱟᱨᱤᱧ ᱡᱚᱦᱟᱨ ᱟᱯᱮ ᱠᱟᱱᱟ᱾ ᱛᱮᱦᱮᱧ ᱫᱚ ᱵᱤᱥᱮᱥ ᱵᱚᱱ ᱜᱟᱯᱟᱞᱢᱟᱨᱟᱣᱟ ᱢᱤᱫᱴᱮᱱ ᱯᱷᱟᱹᱥᱤᱭᱟᱹᱨᱟ ᱠᱚᱭᱡᱚᱝ ᱵᱟᱵᱚᱫ ᱛᱮ᱾ ᱧᱮᱞ ᱠᱚᱣᱟ ᱵᱚᱱ, ᱱᱤᱭᱟᱹ ᱯᱷᱟᱹᱥᱤᱭᱟᱹᱨᱟ ᱠᱚᱭᱡᱚᱝ ᱫᱚ ᱟᱵᱚᱣᱟᱜ ᱡᱤᱵᱚᱱ ᱨᱮ ᱟᱹᱰᱤ ᱜᱟᱱ ᱛᱟᱦᱮᱱ ᱠᱟᱱᱟ᱾ ᱪᱮᱫ ᱞᱮᱠᱟ? ᱟᱵᱚ ᱫᱚᱵᱚᱱ ᱠᱚᱭᱟ ᱟᱨ ᱯᱨᱟᱨᱛᱷᱚᱱᱟ ᱜᱷᱟᱹᱲᱤᱡ ᱵᱚᱱ ᱪᱤᱠᱟᱹᱭᱟ? ᱥᱮᱞᱯᱷᱤ ᱵᱚᱱ ᱦᱟᱛᱟᱣᱟ ᱟᱨ ᱚᱱᱟ ᱫᱚ ᱯᱷᱮᱥᱵᱩᱠ ᱨᱮᱵᱚᱱ ᱟᱲᱟᱜ ᱜᱚᱫ ᱠᱟᱜᱼᱟ, ᱡᱮᱢᱚᱱ ᱦᱚᱲ ᱫᱚ ᱤᱧ ᱠᱚ ᱧᱮᱞᱮᱧ ᱡᱮ, "ᱧᱮᱞ ᱢᱮ, ᱱᱩᱭ ᱠᱚᱲᱟ ᱥᱮ ᱱᱩᱭ ᱠᱩᱲᱤ ᱫᱚ ᱛᱤᱱᱟᱹᱜ ᱫᱷᱚᱨᱚᱢᱟᱱ ᱦᱚᱲ ᱠᱟᱱᱟ, ᱮᱱᱛᱮ ᱠᱚᱭᱫᱟᱭ", ᱱᱤᱭᱟᱹ ᱢᱮᱱ ᱠᱟᱛᱮ᱾ ᱢᱮᱱᱠᱷᱟᱱ ᱵᱟᱭᱵᱮᱞ ᱫᱚ ᱪᱮᱫ ᱮ ᱪᱮᱫ ᱟᱵᱚᱱ ᱠᱟᱱᱟ, ᱱᱤᱭᱟᱹ ᱵᱟᱵᱚᱫ ᱛᱮᱵᱚᱱ ᱧᱮᱞᱟ᱾ ᱚᱱᱟ ᱫᱚᱵᱚᱱ ᱧᱟᱢ ᱠᱮᱭᱟ ᱢᱟᱛᱷᱟᱭ ᱵᱷᱟᱜᱮ ᱥᱚᱢᱵᱟᱫ 6ᱟᱜ ᱦᱟᱹᱴᱤᱧ ᱟᱨ 5 ᱟᱨ 6 ᱠᱟᱹᱞᱤ᱾ ᱚᱸᱰᱮ ᱫᱚ ᱱᱚᱝᱠᱟᱭ ᱢᱮᱱᱫᱟ, ᱯᱟᱲᱦᱟᱣ ᱟᱸᱡᱚᱢ ᱵᱚᱱ ᱠᱟᱹᱱᱟᱹᱧ᱾ ᱢᱮᱱᱫᱟᱭ, "ᱟᱨ ᱯᱮ ᱠᱚᱭ ᱞᱮᱨᱮ ᱟᱞᱚ ᱯᱮ ᱯᱷᱟᱹᱥᱤᱭᱟᱹᱨᱟ ᱦᱚᱲ ᱞᱮᱠᱟᱜᱼᱟ, ᱮᱱᱛᱮ ᱩᱱᱠᱩ ᱫᱚ ᱦᱚᱲ ᱠᱚ ᱴᱷᱮᱱ ᱧᱮᱞ ᱚᱪᱚᱜ ᱞᱮᱠᱟ ᱢᱮᱱᱛᱮ ᱥᱩᱱᱟᱹᱜᱚᱜ ᱠᱚᱨᱮ ᱟᱨ ᱫᱚ ᱵᱟᱹᱴᱤᱭᱟᱹ ᱨᱮ ᱛᱤᱸᱜᱩ ᱠᱟᱛᱮ ᱠᱚ ᱠᱚᱭ ᱡᱚᱝ ᱠᱚ ᱠᱩᱥᱤᱭᱟᱜᱼᱟ᱾ ᱥᱟᱹᱨᱤᱜᱤᱧ ᱢᱮᱛᱟ ᱯᱮ ᱠᱟᱱᱟ, ᱟᱠᱚᱣᱟᱜ ᱠᱩᱲᱟᱹᱭ ᱫᱚᱠᱚ ᱧᱟᱢ ᱦᱚᱨ ᱟᱠᱟᱫᱟ᱾ ᱢᱮᱱᱠᱷᱟᱱ ᱟᱢᱮᱢ ᱠᱚᱭ ᱡᱚᱝ ᱨᱮ ᱟᱢᱟᱜ ᱵᱷᱤᱛᱨᱤ ᱛᱮ ᱵᱚᱞᱚᱜ ᱢᱮ ᱟᱨ ᱥᱤᱞᱯᱤᱧ ᱥᱤᱧ ᱠᱟᱛᱮ ᱩᱠᱩᱨᱮ ᱢᱮᱱᱟᱭ ᱟᱹᱯᱩᱢ ᱴᱷᱮᱱ ᱠᱚᱭ ᱡᱚᱝ ᱢᱮ ᱟᱨ ᱩᱠᱩᱨᱮ ᱧᱮᱧᱮᱞᱤᱡ ᱟᱹᱯᱩᱢᱮ ᱮᱢᱟᱢᱟ᱾ ᱟᱢᱮᱱ᱾" ᱱᱚᱰᱮ ᱫᱚ ᱱᱚᱝᱠᱟᱭ ᱢᱮᱱᱫᱟ, ᱤᱧ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ ᱛᱤᱧ, ᱟᱢ ᱚᱠᱟᱴᱟᱜ ᱮᱢ ᱠᱚᱭ ᱡᱚᱝ, ᱯᱟᱹᱦᱤᱞ ᱫᱚ ᱟᱢᱟᱜ ᱥᱤᱞᱯᱤᱧ ᱫᱚ ᱥᱤᱧ ᱢᱮ ᱟᱨ ᱩᱠᱩᱨᱮ ᱠᱚᱭ ᱡᱚᱝ ᱢᱮ᱾ ᱥᱤᱞᱯᱤᱧ ᱥᱤᱧ ᱨᱮᱱᱟᱜ ᱢᱟᱱᱮ ᱫᱚ ᱱᱤᱭᱟᱹ ᱠᱟᱱᱟ, ᱫᱷᱟᱹᱨᱛᱤ ᱨᱮᱭᱟᱜ ᱢᱤᱢᱤᱫ ᱜᱚᱴᱮᱡ ᱟᱹᱨᱤᱪᱟᱹᱞᱤ, ᱨᱤᱛᱤ ᱨᱮᱣᱟᱡᱽ, ᱚᱱᱟ ᱠᱚᱫᱚ ᱠᱩᱴᱨᱟᱹᱭ ᱢᱮ᱾ ᱟᱨ ᱚᱱᱟ ᱛᱟᱞᱟᱨᱮ ᱟᱢ ᱫᱚ ᱩᱠᱩᱨᱮ, ᱚᱠᱚᱭ ᱦᱚᱸ ᱵᱟᱠᱚ ᱧᱮᱞ ᱢᱮ, ᱚᱱᱠᱟᱱ ᱴᱷᱟᱹᱭ ᱨᱮ ᱟᱢ ᱫᱚ ᱠᱚᱭ ᱡᱚᱝ ᱢᱮ᱾ ᱟᱨ ᱚᱱᱟ ᱠᱟᱛᱷᱟ ᱫᱚ ᱤᱥᱥᱚᱨ ᱞᱟᱹᱭᱟᱭ ᱢᱮ᱾ ᱢᱮᱱᱠᱷᱟᱱ ᱱᱮᱛᱟᱨ ᱫᱚ ᱱᱤᱝᱠᱟᱣ ᱠᱟᱱᱟ, ᱟᱵᱚ ᱫᱚ ᱥᱩᱱᱟᱹᱜᱚᱜ ᱨᱮ ᱠᱚᱭ ᱡᱚᱝ ᱜᱮᱵᱚᱱ ᱠᱩᱥᱤᱭᱟᱜ ᱠᱟᱱᱟ᱾ ᱪᱮᱫᱟᱜ? ᱡᱮᱢᱚᱱ ᱦᱚᱲ ᱫᱚ ᱤᱧ ᱠᱚ ᱧᱮᱞᱮᱧ ᱟᱨ ᱠᱚ ᱠᱚᱢᱮᱱᱴᱟᱹᱧ ᱡᱮ, "ᱧᱮᱞ ᱢᱮ, ᱯᱷᱟᱞᱱᱟ ᱨᱮᱱ ᱠᱚᱲᱟ ᱛᱩᱥᱠᱟᱹ ᱨᱮᱱ ᱠᱩᱲᱤ ᱛᱤᱱᱟᱹᱜ ᱢᱚᱡᱟᱭ, ᱛᱤᱱᱟᱹᱜ ᱮ ᱥᱚᱨᱚᱥᱟ, ᱮᱱᱛᱮ ᱤᱥᱚᱨ ᱛᱤᱱᱟᱹᱜ ᱮ ᱫᱩᱞᱟᱹᱲ ᱫᱮ ᱠᱟᱱᱟ ᱟᱨ ᱛᱤᱱᱟᱹᱜ ᱢᱚᱡᱽ ᱮ ᱠᱚᱭ ᱡᱚᱝ ᱫᱟ᱾ ᱵᱟᱭᱵᱮᱞ ᱫᱚ ᱱᱤᱭᱟᱹ ᱵᱟᱭ ᱪᱮᱫ ᱟᱵᱚᱱ ᱠᱟᱱᱟ᱾ ᱱᱤᱭᱟᱹ ᱫᱚ ᱟᱵᱚ ᱫᱚ ᱤᱥᱚᱨ ᱢᱟᱱᱚᱛ ᱞᱟᱹᱜᱤᱫ ᱫᱚ ᱵᱚᱱ ᱠᱚᱭ ᱫᱟ, ᱟᱵᱚ ᱢᱟᱱᱚᱛᱚᱜ ᱞᱟᱹᱜᱤᱫ ᱵᱚᱱ ᱠᱚᱭ ᱡᱚᱝ ᱫᱟ ᱦᱚᱲ ᱠᱚ ᱴᱷᱮᱱ ᱡᱮᱢᱚᱱ᱾ ᱟᱨ ᱱᱤᱭᱟᱹ ᱫᱚ ᱵᱟᱝ ᱴᱷᱤᱠᱟ᱾ ᱱᱤᱭᱟᱹ ᱠᱟᱛᱷᱟ ᱛᱮ ᱱᱤᱭᱟᱹ ᱥᱠᱩᱞ ᱦᱚᱪᱚᱭᱮᱫ ᱵᱚᱱᱟ᱾ ᱤᱧ ᱫᱚ ᱯᱷᱮᱥᱵᱩᱠ ᱤᱧ ᱪᱟᱞᱟᱣ ᱵᱟᱲᱟᱭᱟ, ᱟᱨ ᱯᱷᱮᱥᱵᱩᱠ ᱨᱮ ᱡᱚᱠᱷᱚᱱᱤᱧ ᱧᱮᱞ ᱠᱮᱫᱟ ᱢᱤᱫᱴᱮᱱ ᱠᱩᱲᱤᱭᱟᱜ, ᱩᱱᱤ ᱫᱚᱭ ᱫᱩᱲᱩᱵ ᱠᱟᱛᱮ ᱮ ᱛᱤ ᱡᱚᱲᱟᱣ ᱟᱠᱟᱫᱟ ᱟᱨ ᱯᱨᱟᱨᱛᱷᱱᱟᱭ ᱚᱞ ᱟᱠᱟᱫᱟ ᱡᱮ, "ᱤᱥᱚᱨ, ᱤᱧ ᱫᱚ ᱟᱢᱤᱧ ᱫᱩᱞᱟᱹᱲ ᱢᱮ ᱠᱟᱱᱟ, ᱟᱢᱤᱧ ᱠᱩᱥᱤᱭᱟᱢ ᱠᱟᱱᱟ, ᱮᱱᱛᱮ ᱟᱢ ᱫᱚ ᱤᱧᱮᱢ ᱞᱟᱹᱜᱤᱫ ᱟᱢᱟᱜ ᱡᱤᱣᱤᱢ ᱮᱢ ᱟᱠᱟᱫᱟ᱾" ᱟᱨ ᱞᱟᱛᱟᱨ ᱨᱮᱱ ᱩᱱᱠᱩ ᱨᱮᱱ ᱠᱚᱢᱮᱱᱴ ᱦᱚᱲᱤᱧ ᱧᱮᱞ ᱠᱮᱫ ᱠᱚᱣᱟ, "ᱟᱢᱮᱱ, ᱟᱢᱮᱱ" ᱠᱚ ᱚᱞ ᱟᱠᱟᱫᱟ᱾ ᱟᱫᱚ ᱱᱤᱭᱟᱹ ᱜᱮ ᱢᱮᱱ ᱥᱟᱱᱟᱭᱤᱫᱤᱧ ᱠᱟᱱᱟ, ᱟᱢ ᱡᱮ ᱟᱢᱮᱱ ᱵᱷᱟᱥᱟᱢ ᱨᱚᱲᱮᱫ ᱠᱟᱱ, ᱢᱤᱫᱴᱮᱱ ᱥᱩᱱᱟᱹᱜᱚᱜ ᱨᱮᱱ ᱦᱚᱲᱮ ᱯᱨᱟᱨᱛᱷᱱᱟᱭᱮᱫ ᱠᱟᱱ ᱡᱤᱱᱤᱥ ᱞᱮᱠᱟ ᱟᱢ ᱫᱚ ᱩᱱᱤᱭᱟᱜ ᱠᱟᱛᱷᱟ ᱫᱚᱢ ᱪᱮᱫ ᱠᱟᱱᱟ? ᱟᱢᱮᱱ᱾ ᱢᱟᱱᱮ ᱱᱤᱭᱟᱹ ᱫᱚᱠᱚ ᱢᱮᱱᱟ, ᱚᱠᱚᱭ ᱦᱚᱲ ᱫᱚᱭ ᱠᱟᱬᱟ ᱜᱮ, ᱵᱟᱭᱵᱮᱞ ᱵᱟᱭ ᱯᱟᱲᱦᱟᱜ ᱠᱟᱱ, ᱩᱱᱤ ᱦᱚᱲ ᱜᱮ ᱟᱢᱮᱱᱮ ᱨᱚᱲᱟ᱾ ᱟᱨ ᱡᱟᱹᱱᱤᱡ ᱤᱧ ᱦᱚᱸ ᱚᱱᱠᱟ ᱜᱤᱧ ᱵᱩᱡᱷᱟᱹᱣ ᱠᱮᱫᱟ, ᱩᱱᱠᱩ ᱦᱚᱲ ᱫᱚᱠᱚ ᱠᱟᱬᱟ ᱜᱮᱭᱟ, ᱵᱟᱭᱵᱮᱞ ᱵᱟᱠᱚ ᱚᱴᱟᱜ ᱫᱟ᱾ ᱮᱱᱛᱮ ᱵᱟᱭᱵᱮᱞ ᱫᱚ ᱪᱮᱫ ᱮ ᱢᱮᱱ ᱠᱟᱫᱟ ᱢᱮᱱᱛᱮ? ᱱᱤᱭᱟᱹ ᱠᱟᱛᱷᱟ ᱛᱮ ᱱᱤᱭᱟᱹ ᱥᱠᱩᱞ ᱪᱮᱫ ᱵᱚᱱᱟ, ᱟᱞᱚ ᱜᱮ ᱡᱮᱢᱚᱱ ᱩᱱᱠᱩ ᱥᱩᱱᱟᱹᱜᱚᱜ ᱨᱮᱱ ᱦᱚᱲ ᱞᱮᱠᱟ ᱫᱚᱵᱚᱱ ᱠᱚᱭ ᱡᱚᱝ᱾ ᱮᱱᱛᱮ ᱟᱵᱚᱨᱮᱱ ᱤᱥᱚᱨ ᱫᱚᱭ ᱡᱤᱣᱮᱫ ᱤᱥᱚᱨ ᱠᱟᱱᱟ ᱟᱨ ᱩᱱᱤ ᱫᱚ ᱥᱟᱹᱨᱤᱭᱟᱜ ᱜᱮ ᱠᱩᱥᱤᱭᱟᱜ ᱠᱟᱱᱟ᱾ ᱱᱤᱭᱟᱹ ᱠᱟᱛᱷᱟ ᱛᱮ ᱱᱤᱭᱟᱹ ᱥᱠᱩᱞ ᱪᱮᱫ ᱵᱚᱱᱟ᱾ ᱤᱥᱚᱨ ᱵᱟᱵᱟᱣᱟᱜ ᱥᱟᱨᱦᱟᱣ ᱦᱩᱭᱩᱜ ᱛᱟᱭ ᱢᱟ᱾ ᱢᱩᱪᱟᱹᱫ ᱨᱮᱧ ᱨᱚᱲᱟ, ᱱᱤᱭᱟᱹ ᱵᱷᱤᱰᱤᱭᱳ ᱯᱮ ᱠᱩᱥᱤᱭᱟᱜ ᱠᱷᱟᱡ ᱤᱧᱟᱹᱜ ᱠᱟᱛᱷᱟ ᱠᱚᱯᱤ ᱛᱤᱧ ᱯᱮ ᱟᱨ ᱚᱱᱠᱟᱱ ᱯᱷᱟᱹᱥᱤᱭᱟᱹᱨᱟ ᱦᱚᱲ ᱚᱱᱟ ᱠᱟᱛᱷᱟ ᱫᱚ ᱡᱟᱹᱦᱤᱨ ᱟᱠᱚ ᱯᱮ, ᱡᱮᱢᱚᱱ ᱩᱱᱠᱩ ᱦᱚᱸ ᱩᱱᱠᱩ ᱯᱷᱟᱹᱥᱤᱭᱟᱹᱨᱟ ᱠᱚᱭ ᱡᱚᱝ ᱠᱷᱚᱡ ᱫᱚᱠᱚ ᱥᱟᱦᱟᱲᱚᱜ ᱟᱨ ᱥᱟᱹᱨᱤ ᱤᱥᱚᱨ ᱢᱟᱱᱚᱛ ᱠᱚ ᱪᱮᱫ᱾ ᱱᱤᱭᱟᱹ ᱠᱟᱛᱷᱟ ᱛᱮ ᱱᱤᱭᱟᱹ ᱥᱠᱩᱞ ᱦᱚᱪᱚᱭᱮᱫ ᱵᱚᱱᱟ᱾ ᱡᱚᱛᱚ ᱦᱚᱲ ᱜᱮ ᱤᱧ ᱯᱟᱦᱴᱟ ᱥᱮᱫ ᱠᱷᱚᱡ ᱡᱚᱭ ᱢᱟᱹᱥᱤ, ᱡᱚᱦᱟᱨ᱾ ᱟᱨᱦᱚᱸ ᱵᱚᱱ ᱧᱟᱯᱟᱢᱚᱜᱼᱟ᱾